ᱥᱟᱱᱟᱢ ᱠᱚᱜᱮ ᱡᱚᱦᱟᱨ᱾ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱟᱨ ᱱᱤᱛᱚᱝ ᱤᱧ ᱥᱮᱛᱟᱜ ᱥᱮᱛᱟᱜ ᱨᱮ, ᱪᱟᱸᱫᱚ ᱠᱚᱫᱚ ᱨᱟᱠᱟᱵ ᱟᱠᱟᱱᱟᱭ, ᱟᱹᱰᱤ ᱜᱟᱱ ᱜᱮ ᱵᱮᱲᱟ ᱟᱠᱟᱱᱟᱭ᱾ ᱟᱨ ᱱᱚᱛᱮ ᱵᱟᱹᱫᱽ ᱥᱮᱱᱤᱧ ᱦᱮᱡ ᱟᱠᱟᱱᱟ ᱜᱩᱨᱤᱡ ᱦᱟᱞᱟᱝ᱾ ᱟᱨ ᱟᱹᱰᱤ ᱟᱵᱚ ᱟᱹᱛᱩ ᱨᱮᱢᱟ ᱚᱱᱠᱟ ᱰᱟᱹᱝᱨᱤ ᱠᱚ ᱩᱱᱟᱹᱜ ᱵᱟᱹᱱᱩᱜ ᱠᱚᱣᱟ, ᱟᱨ ᱟᱵᱚᱨᱮᱱ ᱢᱟ ᱵᱟᱹᱱᱩᱜ ᱠᱚᱜᱮᱭᱟ᱾ ᱟᱫᱚ ᱟᱹᱰᱤ ᱥᱟᱺᱜᱤᱧ ᱥᱟᱺᱜᱤᱧ ᱠᱚ ᱤᱫᱤ ᱟᱠᱟᱫ ᱠᱚᱣᱟ ᱜᱩᱯᱤ, ᱟᱫᱚ ᱱᱩᱠᱩ ᱫᱚᱠᱚ ᱛᱚᱞ ᱟᱠᱟᱫ ᱠᱚᱣᱟ᱾ ᱟᱫᱚ ᱱᱚᱰᱮ ᱜᱮ ᱦᱮᱡ ᱟᱠᱟᱱᱟᱹᱧ ᱜᱩᱨᱤᱡ ᱦᱟᱞᱟᱝ, ᱛᱚᱞ ᱟᱠᱟᱫ ᱠᱚᱣᱟ ᱠᱚ᱾ ᱦᱟᱞᱟᱝ ᱠᱮᱜᱼᱟᱹᱧ ᱢᱤᱫ ᱜᱟᱢᱞᱟ ᱯᱮᱨᱮᱡ ᱮᱱᱟ᱾ ᱱᱚᱜᱼᱚ ᱱᱚᱰᱮ ᱵᱟᱨᱭᱟ ᱠᱚ ᱛᱚᱞ ᱟᱠᱟᱫ ᱠᱤᱱᱟ, ᱱᱩᱠᱤᱱ ᱫᱚ ᱜᱟᱹᱭ ᱨᱤᱱ ᱠᱟᱱᱟ ᱠᱚ᱾ ᱟᱨ ᱦᱟᱱᱛᱮ ᱪᱮᱛᱟᱱ ᱥᱮᱱ ᱨᱮ ᱟᱨ ᱱᱚᱜᱼᱚ ᱱᱚᱰᱮ ᱢᱤᱫᱴᱤᱡ᱾ ᱱᱩᱠᱩ ᱛᱤᱱᱟᱹᱜ, ᱯᱟᱸᱪᱴᱤ ᱰᱟᱹᱝᱨᱤ, ᱛᱚ ᱩᱱᱠᱩᱣᱟᱜ ᱛᱮᱜᱮ ᱱᱚᱜᱼᱚᱭ ᱢᱤᱫ ᱜᱟᱢᱞᱟ ᱦᱩᱭᱮᱱᱟ᱾ ᱟᱨ ᱱᱤᱭᱟᱹ ᱵᱟᱨᱥᱤᱧ ᱢᱟ ᱱᱟᱦᱟᱜ ᱨᱟᱪᱟ ᱡᱮᱨᱮᱲ ᱮᱱ ᱥᱮᱱ ᱠᱷᱟᱱ ᱟᱹᱰᱤ ᱜᱟᱱ ᱜᱩᱨᱤᱡ ᱠᱷᱚᱨᱪᱚᱜ ᱠᱟᱱᱟ᱾ ᱛᱚ ᱚᱱᱟ ᱤᱫᱤ ᱛᱮᱜᱮ ᱱᱟᱦᱟᱜ ᱱᱚᱜᱼᱚ ᱱᱚᱝᱠᱟ ᱯᱟᱱᱛᱮ ᱯᱟᱲᱟᱜ ᱠᱟᱱᱟ᱾ ᱟᱨ ᱨᱟᱪᱟ ᱜᱩᱨᱤᱡ ᱨᱮᱢᱟ ᱟᱹᱰᱤ ᱜᱟᱱ ᱜᱮ ᱜᱩᱨᱤᱡ, ᱦᱟᱥᱟ ᱨᱮᱢ ᱞᱟᱜᱟᱣᱟᱢ, ᱟᱨᱦᱚᱸ ᱨᱚᱦᱚᱲ ᱞᱮᱱᱠᱷᱟᱱ ᱚᱸᱰᱮᱢ ᱜᱩᱨᱤᱡᱟᱢ᱾ ᱛᱚ ᱚᱱᱟ ᱤᱫᱤ ᱛᱮ ᱜᱩᱨᱤᱡ ᱵᱟᱝ ᱦᱩᱭᱩᱜ ᱠᱟᱱᱛᱮ ᱯᱟᱱᱛᱮ ᱯᱟᱲᱟᱜ ᱠᱟᱱᱟ᱾ ᱟᱨ ᱱᱤᱛᱚᱝ ᱫᱚ ᱦᱟᱞᱟᱝ ᱫᱩᱧ ᱦᱟᱞᱟᱝ ᱦᱩᱭ ᱠᱮᱜᱼᱟᱹᱧ ᱟᱨ ᱛᱚ ᱱᱤᱛᱚᱝ ᱥᱮᱱᱚᱜ ᱟᱹᱧ ᱚᱲᱟᱜ ᱛᱮ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱰᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱛᱚ ᱥᱮᱱ ᱞᱮᱱ ᱜᱤᱧ᱾ ᱟᱨ ᱱᱤᱛᱚᱝ ᱱᱚᱜᱼᱚᱭ ᱱᱮᱛᱟᱨᱟᱜ ᱵᱮᱲᱟ ᱢᱟ ᱞᱚᱜᱚᱱ ᱵᱮᱲᱟᱜ ᱠᱟᱱᱟ᱾ ᱪᱟᱸᱫᱚᱭ ᱨᱟᱠᱟᱵ ᱮᱱ ᱠᱷᱟᱱ ᱜᱮ ᱟᱨᱦᱚᱸ ᱛᱤᱠᱤᱱ ᱟᱹᱪᱩᱨ ᱛᱟᱨᱟ ᱜᱚᱫᱚᱜ ᱠᱟᱱᱟ᱾ ᱩᱱᱟᱹᱜ ᱛᱚ ᱥᱮᱱ ᱞᱮᱱ ᱜᱤᱧ ᱛᱟᱵᱚᱱ ᱚᱲᱟᱜ ᱛᱮ᱾ ᱮ ᱥᱤᱯᱴ ᱨᱮᱱᱟᱜ ᱰᱤᱭᱩᱴᱤ ᱫᱚ ᱛᱟᱵᱚᱱ ᱨᱟᱪᱟ ᱡᱮᱨᱮᱲ, ᱟᱨ ᱥᱮᱛᱟᱜ ᱥᱮᱛᱟᱜ ᱜᱮ ᱡᱮᱨᱮᱲ ᱦᱩᱭᱩᱜ ᱠᱟᱱᱟ ᱨᱟᱪᱟ ᱫᱚ᱾ ᱱᱮ ᱱᱤᱱᱟᱹᱜ ᱡᱮᱨᱮᱲ ᱜᱚᱫ ᱮᱱᱟ, ᱡᱮᱨᱮᱲ ᱜᱚᱫ ᱠᱮᱜᱼᱟᱹᱧ᱾ ᱟᱨ ᱱᱚᱛᱮ ᱫᱚ ᱵᱟᱭ ᱜᱩᱨᱤᱡ ᱟᱠᱟᱱᱟ, ᱟᱨ ᱱᱚᱛᱮ ᱫᱚ ᱢᱟᱲᱟᱝ ᱛᱤᱱᱟᱹᱜ ᱱᱚᱣᱟ ᱥᱟᱦᱟ ᱯᱮ ᱫᱤᱱ ᱛᱮ ᱡᱮᱨᱮᱲ ᱦᱩᱭ ᱟᱠᱟᱱᱟ᱾ ᱟᱨ ᱱᱚᱜᱼᱚᱭ ᱱᱚᱰᱮ ᱛᱮᱦᱮᱧ, ᱟᱨ ᱱᱚᱜᱼᱚᱭ ᱱᱩᱱᱟᱹᱜ ᱛᱮ ᱱᱟᱦᱟᱜ ᱢᱮᱱᱟᱜ ᱜᱮᱭᱟ᱾ ᱱᱚᱛᱮ ᱟᱨ ᱯᱮ ᱫᱤᱱ ᱠᱚᱢ ᱠᱚᱢ ᱡᱮᱨᱮᱲᱚᱜ ᱠᱟᱱᱟ ᱥᱮ, ᱚᱱᱟ ᱤᱫᱤ ᱛᱮ ᱟᱹᱰᱤ ᱜᱟᱱ, ᱟᱹᱰᱤ ᱫᱤᱱ ᱥᱚᱢᱚᱭ ᱞᱟᱜᱟᱜ ᱠᱟᱱᱟ᱾ ᱛᱚ ᱱᱚᱜᱼᱚᱭ ᱱᱚᱝᱠᱟ ᱛᱟᱵᱚᱱ ᱥᱮᱛᱟᱜ ᱥᱮᱛᱟᱜ ᱨᱮᱱᱟᱝ ᱠᱟᱹᱢᱤ ᱠᱚ᱾ ᱛᱚ ᱱᱤᱛᱚᱝ ᱦᱩᱭ ᱵᱟᱲᱟᱭᱮᱱᱟ ᱟᱨ ᱱᱚᱛᱮ ᱫᱚ ᱱᱟᱦᱟᱜ ᱫᱷᱤᱱᱟᱹᱝ ᱜᱩᱨᱤᱡ ᱦᱩᱭᱩᱜᱼᱟ ᱢᱤᱫ ᱫᱷᱟᱣ ᱛᱮ᱾ ᱱᱚᱛᱮ ᱨᱚᱦᱚᱲᱚᱜᱼᱟ ᱱᱚᱣᱟ ᱯᱟᱥᱴᱟ ᱠᱚ ᱟᱨ ᱱᱚᱛᱮ ᱠᱚ ᱱᱟᱦᱟᱜ᱾ ᱱᱤᱛᱚᱝ ᱫᱚ ᱱᱟᱦᱟᱜ ᱛᱟᱵᱚᱱ ᱰᱤᱭᱩᱴᱤᱧ ᱥᱮᱱᱚᱜ ᱠᱟᱹᱱᱟᱹᱧ᱾ ᱛᱮᱦᱮᱧ ᱫᱚ B shift ᱵᱮᱲᱟ ᱵᱮᱲᱟ, ᱟᱨ ᱨᱮᱭᱟᱲ ᱵᱩᱡᱷᱟᱹᱜ ᱠᱟᱱ ᱜᱮᱭᱟ ᱱᱤᱛᱚᱝ ᱩᱱᱟᱹᱜ ᱵᱮᱲᱟᱭᱮᱱ ᱨᱮᱦᱚᱸ, 11ᱴᱟ ᱜᱟᱱ ᱦᱩᱭᱩᱜ ᱠᱟᱱᱟ᱾ ᱵᱮᱲᱟ ᱵᱮᱲᱟ ᱥᱮᱱ ᱦᱩᱭᱩᱜ ᱠᱟᱱᱟ᱾ ᱟᱨ ᱦᱩᱲᱩ ᱤᱨᱚᱜ ᱠᱚ ᱯᱩᱨᱟᱹ ᱟᱹᱫᱷᱤ ᱪᱟᱵᱟ ᱜᱚᱫ ᱮᱱᱟ, ᱱᱚᱛᱮ ᱪᱮᱛᱟᱱ ᱥᱮᱱ ᱫᱚᱠᱚ ᱤᱨ ᱪᱟᱵᱟ ᱵᱟᱲᱟ ᱜᱚᱫ ᱠᱮᱜᱼᱟ᱾ ᱛᱚ ᱱᱚᱣᱟ ᱦᱟᱞ ᱨᱟᱠᱟᱵ ᱠᱟᱱᱟ, ᱨᱮᱭᱟᱲ ᱠᱟᱱᱟ᱾ ᱟᱨ ᱱᱚᱣᱟ ᱠᱚ ᱱᱟᱦᱟᱜ ᱤᱨ ᱪᱟᱵᱟ ᱞᱮᱱ ᱠᱷᱟᱱᱚᱜ ᱛᱟᱭᱚᱢ ᱴᱟᱺᱰᱤ ᱫᱤᱥᱚᱢ ᱥᱮᱱ ᱫᱚ ᱯᱩᱨᱟᱹ ᱥᱤᱛᱩᱝ ᱫᱤᱱ ᱞᱮᱠᱟ ᱵᱩᱡᱷᱟᱹᱜᱼᱟ ᱱᱟᱦᱟᱜ᱾ ᱰᱤᱭᱩᱴᱤ ᱰᱨᱮᱥ ᱦᱚᱨᱚᱜ ᱦᱩᱭᱮᱱᱟ ᱟᱨ ᱱᱚᱜᱼᱚᱭ ᱦᱚᱨᱚᱜ ᱦᱩᱭ ᱠᱮᱜᱼᱟᱹᱧ᱾ ᱟᱨ ᱛᱮᱦᱮᱧ ᱫᱚ ᱱᱟᱦᱟᱜ ᱤᱨᱚᱜ ᱜᱚᱲᱚ ᱠᱚᱵᱚᱱ ᱧᱟᱢ ᱟᱠᱟᱫ ᱠᱚᱣᱟ᱾ ᱛᱚ ᱱᱚᱰᱮ ᱛᱟᱦᱮᱱ ᱵᱚᱱ ᱦᱚᱞᱟ ᱱᱚᱛᱮ ᱵᱟᱭ ᱵᱤᱞᱤ ᱞᱮᱱ ᱛᱟᱦᱮᱱᱟ, ᱟᱫᱚ ᱛᱮᱦᱮᱧ ᱦᱚᱸ ᱩᱱᱟᱹᱜ ᱫᱚ ᱵᱟᱭ ᱵᱤᱞᱤ ᱟᱠᱟᱱᱟ᱾ ᱛᱚ ᱟᱫᱚ ᱚᱱᱠᱟ ᱛᱮᱜᱮ ᱤᱨ ᱠᱟᱜ ᱠᱟᱱᱟ ᱵᱚᱱ᱾ ᱱᱚᱜᱼᱚ ᱱᱚᱰᱮ ᱠᱟᱹᱴᱤᱡ ᱟᱨ ᱱᱚᱝᱠᱟ ᱛᱮᱫᱚ ᱤᱨ ᱟᱠᱟᱱᱟ᱾ ᱟᱨ ᱱᱚᱜᱼᱚᱭ ᱱᱚᱰᱮ ᱟᱫᱷᱟ ᱛᱚ, ᱟᱨ ᱟᱫᱷᱟ ᱫᱚ ᱱᱟᱦᱟᱜ ᱛᱟᱵᱚᱱ ᱦᱟᱱᱛᱮ ᱞᱟᱛᱟᱨ ᱥᱮᱱ ᱨᱮᱠᱚ ᱤᱨᱚᱜ ᱠᱟᱱᱟ᱾ ᱱᱚᱰᱮ ᱫᱚ ᱱᱟᱦᱟᱜ ᱤᱧᱤᱧ ᱤᱨ ᱞᱟᱹᱜᱤᱫᱚᱜ᱾ ᱚᱱᱠᱟ ᱫᱚ ᱥᱟᱸᱜᱮ ᱜᱮᱵᱚᱱ ᱧᱟᱢ ᱟᱠᱟᱫ ᱠᱚᱣᱟ, 6-7 ᱡᱚᱱ ᱟᱠᱚ᱾ ᱟᱨ ᱱᱚᱰᱮ ᱛᱟᱵᱚᱱ ᱦᱟᱸᱜ ᱤᱧ ᱤᱨᱟᱹᱧ, ᱟᱨ ᱟᱠᱚ ᱦᱟᱱᱛᱮ ᱞᱟᱛᱟᱨ ᱥᱮᱱ ᱨᱮ᱾ ᱟᱨ ᱦᱚᱯᱚᱱ ᱟᱭᱳ ᱦᱚᱲ ᱱᱤᱛᱚᱝ ᱦᱤᱡᱩᱜ ᱠᱟᱱᱟᱭ᱾ ᱪᱮᱞᱟ ᱦᱚᱯᱚᱱ ᱟᱭᱳ, ᱱᱚᱰᱮ ᱵᱤᱱ ᱤᱨᱟ? ᱦᱮᱸ, ᱮᱠᱞᱟ ᱜᱮ ᱪᱮ? ᱦᱮᱸ᱾ ᱛᱚ ᱤᱨ ᱞᱟᱹᱜᱤᱧ ᱛᱟᱵᱚᱱ᱾ ᱵᱮᱲᱟ ᱵᱮᱲᱟ ᱦᱮᱡ ᱟᱠᱟᱱᱟᱹᱧ, ᱟᱨᱦᱚᱸ ᱱᱤᱛᱚᱝ ᱦᱚᱸᱜᱮ ᱟᱹᱣᱨᱤᱧ ᱮᱦᱚᱵᱟ᱾ ᱛᱤᱨᱤᱧ ᱯᱩᱨᱟᱹᱣᱮᱜᱼᱟ ᱱᱟᱦᱟᱜ ᱱᱚᱣᱟ᱾ ᱱᱚᱰᱮ ᱪᱮᱫ ᱦᱩᱲᱩ ᱠᱚ ᱮᱨ ᱠᱮᱜᱼᱟ, ᱱᱚᱜᱼᱚᱭ ᱯᱩᱨᱟᱹ ᱦᱮᱸᱫᱮ ᱜᱮᱭᱟ, ᱨᱟᱢᱲᱟ ᱡᱚ ᱞᱮᱠᱟ ᱧᱮᱞᱚᱜ ᱠᱟᱱᱟ᱾ ᱩᱱᱟᱹᱜ ᱧᱮᱞ ᱴᱷᱤᱠᱟᱹᱜ ᱠᱟᱱᱟ ᱥᱮ ᱵᱟᱝᱟ? ᱱᱚᱜᱼᱚᱭ ᱟᱹᱰᱤ ᱜᱟᱱ, ᱡᱚᱛᱚ ᱱᱚᱜᱼᱚ ᱱᱚᱝᱠᱟ ᱛᱮᱫᱚ ᱢᱤᱫ, ᱱᱚᱝᱠᱟ ᱛᱮ ᱚᱱᱠᱟ ᱜᱮᱠᱚ ᱨᱚᱦᱚᱭ ᱞᱮᱜᱼᱟ ᱪᱮ ᱱᱚᱣᱟ ᱦᱩᱲᱩ ᱜᱮ ᱚᱱᱠᱟᱭᱮᱱᱟ? ᱩᱱᱠᱩ ᱵᱷᱤᱸᱫᱟᱹᱲ ᱠᱚ, ᱱᱚᱣᱟ ᱵᱷᱤᱱᱟᱹ ᱦᱩᱲᱩ ᱠᱟᱱ ᱜᱮᱭᱟ ᱯᱟᱞᱮᱱᱚᱜ, ᱚᱱᱟᱜᱮ ᱵᱷᱤᱸᱫᱟᱹᱲ ᱟᱠᱟᱱ ᱫᱚ ᱟᱨ ᱠᱟᱹᱴᱤᱡ ᱫᱟᱨᱮ ᱧᱚᱜ ᱠᱟᱱᱟ᱾ ᱱᱚᱛᱮ ᱢᱟ ᱚᱱᱮ ᱚᱱᱠᱟᱱ ᱟᱨᱟᱜ ᱜᱮᱭᱟ, ᱱᱚᱜᱼᱚᱭ ᱟᱹᱰᱤ ᱥᱚᱠᱛᱚ ᱦᱮᱸᱫᱮᱭᱟ᱾ ᱱᱚᱜᱼᱚᱭ ᱛᱟᱨᱟ᱾ ᱯᱮ ᱜᱩᱝᱨᱩᱫ ᱮᱱᱟ? ᱡᱤᱨᱟᱹᱣ ᱧᱚᱜ ᱞᱮᱱ ᱯᱮ, ᱫᱮᱞᱟ᱾ ᱪᱮ, ᱡᱤᱨᱟᱹᱣ ᱧᱚᱜ ᱞᱮᱱ ᱯᱮ᱾ ᱟᱬᱜᱟᱛ ᱨᱮ ᱯᱮ ᱯᱩᱨᱟᱹᱣ ᱠᱮᱫ ᱫᱚ᱾ ᱟᱫᱚ ᱜᱤᱨᱡᱟᱹ ᱢᱟᱫᱷᱮᱨ ᱦᱚᱲ ᱠᱟᱱ ᱫᱚᱞᱮ᱾ ᱦᱮᱸ? ᱦᱚᱲ ᱠᱚᱴᱟ ᱵᱟᱞᱟ᱾ ᱜᱤᱨᱡᱟᱹ ᱢᱟᱫᱷᱮᱨ ᱵᱟᱞᱟ᱾ ᱵᱩᱨᱩ ᱨᱟᱠᱟᱵ ᱛᱮᱞᱮ ᱞᱟᱸᱜᱟ ᱪᱟᱵᱟᱭᱮᱱᱟ᱾ ᱚᱠᱟ ᱵᱩᱨᱩ ᱯᱮ ᱫᱮᱡ ᱞᱮᱱᱟ? ᱟᱹᱰᱤ ᱨᱟᱹᱥᱠᱟᱹ ᱨᱮᱱᱟᱜ ᱠᱟᱛᱷᱟ᱾ ᱪᱮᱫ? ᱪᱟᱭ ᱠᱚ ᱦᱩᱱᱟᱹᱝ ᱠᱟᱹᱴᱤᱡ ᱯᱮ ᱟᱹᱜᱩ ᱞᱮᱱᱟ᱾ ᱱᱤᱛᱚᱝ ᱪᱮ ᱪᱟᱭ? ᱱᱮᱛᱟᱨ ᱫᱚ ᱨᱟᱵᱟᱝ ᱫᱤᱱ ᱫᱚ ᱡᱟᱦᱟᱸ ᱛᱤᱨᱮ ᱡᱟᱦᱟᱸ ᱛᱤ ᱨᱮᱜᱮ ᱪᱟ ᱵᱟᱝ? ᱚᱱᱟ ᱦᱤᱥᱟᱹᱵ ᱵᱟᱯᱮ ᱢᱮᱱ ᱞᱮᱫ ᱮᱱᱟᱝ? ᱚᱠᱟ ᱫᱟᱛᱨᱚᱢ ᱥᱟᱵ? ᱵᱟᱹᱲᱭᱟᱹ ᱨᱤᱧ ᱤᱨ ᱯᱩᱨᱟᱹᱣ ᱠᱮᱜᱼᱟᱹᱧ᱾ ᱱᱤᱛᱚᱝ ᱥᱚᱢᱚᱭ ᱦᱩᱭᱩᱜ ᱠᱟᱱᱟ 3ᱴᱟ ᱦᱩᱭ ᱜᱚᱫ ᱮᱱᱟ ᱟᱨ ᱱᱤᱛᱚᱝ ᱮᱱᱟ ᱛᱟᱵᱚᱱ ᱯᱩᱨᱟᱹᱣ ᱮᱜᱼᱟᱹᱧ᱾ ᱢᱩᱞᱤᱭᱟᱹ ᱫᱚᱠᱚ ᱵᱷᱟᱜᱟᱣ ᱮᱱᱟ ᱠᱚ, ᱪᱷᱩᱴᱤᱭᱮᱱᱟ ᱠᱚ᱾ ᱟᱨ ᱤᱱᱟᱹ ᱛᱟᱭᱚᱢ ᱛᱟᱭᱚᱢ ᱛᱮᱜᱮ ᱤᱧ ᱦᱚᱧ ᱯᱩᱨᱟᱹᱣ ᱠᱮᱜᱼᱟᱹᱧ ᱱᱚᱜᱼᱚᱭ ᱤᱨ ᱵᱷᱤᱸᱫᱟᱹᱲ᱾ ᱱᱚᱣᱟ ᱨᱚᱦᱚᱲ ᱞᱮᱱ ᱜᱮ ᱱᱟᱦᱟᱜ, ᱛᱟᱨᱯᱚᱨᱮ ᱥᱟᱢᱴᱟᱣ ᱟᱵᱚᱱ᱾ ᱟᱨ ᱜᱟᱯᱟ ᱢᱮᱭᱟᱝ ᱫᱚ ᱱᱟᱦᱟᱜ ᱵᱚᱱ ᱪᱷᱩᱴᱤ ᱦᱟᱛᱟᱲᱟ ᱤᱨᱚᱜ ᱫᱚ, ᱵᱤᱞᱤᱭᱟᱜ ᱛᱟᱵᱚᱱ ᱪᱟᱵᱟ ᱦᱟᱛᱟᱲ ᱟᱠᱟᱱᱟ᱾ ᱟᱨ 2-3 ᱫᱤᱱ ᱞᱟᱜᱟᱜᱼᱟ, ᱵᱟᱭ ᱵᱤᱞᱤ ᱧᱚᱜ ᱟᱠᱟᱱᱟ᱾ ᱱᱤᱛᱚᱝ ᱫᱚ ᱨᱮᱞᱟᱜ ᱟᱵᱚᱱ ᱚᱲᱟᱜ ᱛᱮᱜᱮ᱾ ᱟᱨ ᱱᱚᱜᱼᱚᱭ ᱱᱚᱰᱮ ᱟᱫᱷᱟᱱ ᱫᱚ ᱱᱚᱣᱟ ᱯᱩᱸᱡᱤ ᱟᱠᱟᱱᱟ, ᱱᱚᱛᱮ ᱜᱟᱹᱰᱤ ᱵᱟᱝ ᱥᱮᱱᱚᱜᱼᱟ, ᱚᱫᱟ ᱜᱮᱭᱟ᱾ ᱟᱫᱚ ᱦᱟᱱᱟ ᱠᱚ ᱱᱟᱦᱟᱜ ᱵᱤᱸᱰᱟᱹ ᱠᱟᱛᱮ ᱱᱚᱰᱮ ᱜᱮ ᱱᱟᱦᱟᱜ ᱵᱚᱱ ᱟᱹᱜᱩᱭᱟ ᱟᱨ ᱢᱤᱫ ᱢᱚᱴ ᱨᱮ ᱱᱚᱰᱮ ᱫᱟᱞ ᱦᱩᱭᱩᱜᱼᱟ ᱱᱟᱦᱟᱜ᱾ ᱱᱮᱜᱼᱮ ᱱᱤᱱᱟᱹᱜ ᱯᱩᱸᱡᱤ ᱟᱠᱟᱱᱟ, ᱱᱚᱣᱟ ᱫᱚ ᱢᱟᱲᱟᱝ ᱵᱚᱱ ᱤᱨ ᱞᱮᱫ ᱫᱚ ᱚᱱᱟ ᱠᱟᱱᱟ᱾ ᱱᱚᱜᱼᱚᱭ ᱱᱚᱰᱮ ᱠᱚ ᱤᱨ ᱠᱮᱜᱼᱟ ᱟᱨ ᱚᱱᱮ ᱚᱱᱛᱮ ᱨᱮᱠᱚ ᱵᱟᱹᱜᱤ ᱧᱚᱜ ᱠᱟᱜᱼᱟ ᱠᱚᱢ ᱫᱷᱟᱨᱟ, ᱚᱱᱮ ᱚᱸᱰᱮ ᱟᱫᱷᱟᱱ᱾ ᱟᱨ ᱱᱚᱜᱼᱚᱭ ᱱᱚᱰᱮ ᱱᱚᱣᱟ ᱫᱚ ᱵᱮᱨᱮᱞ ᱧᱚᱜ ᱜᱮᱭᱟ᱾ ᱡᱮᱠᱷᱟ ᱡᱮᱠᱷᱟ ᱵᱤᱞᱤᱜ ᱠᱟᱱ ᱫᱚ ᱢᱤᱫᱴᱤᱡ ᱵᱟᱹᱫᱽ ᱨᱮᱜᱮ, ᱚᱱᱮ ᱢᱤᱫᱴᱤᱡ ᱵᱟᱹᱫᱽ ᱨᱮᱜᱮ ᱟᱨ ᱢᱤᱫᱴᱤᱡ ᱦᱩᱲᱩ ᱜᱮ, ᱟᱫᱷᱟᱱ ᱥᱮᱱ ᱫᱚ ᱦᱟᱹᱨᱭᱟᱹᱲ ᱜᱮ ᱟᱨ ᱟᱫᱷᱟᱱ ᱥᱮᱱ ᱫᱚ ᱵᱤᱞᱤ ᱟᱠᱟᱱᱟ᱾ ᱟᱨ ᱱᱤᱛᱚᱜ ᱢᱟ ᱱᱚᱜᱼᱚᱭ ᱵᱤᱞᱤᱭᱟ, ᱟᱨ ᱦᱟᱱᱛᱮ ᱢᱟ ᱟᱹᱣᱨᱤ ᱧᱚᱜᱟᱜᱼᱟ᱾ ᱚᱱᱛᱮᱱᱟᱜ ᱫᱚ, ᱚᱱᱛᱮ ᱢᱟ ᱟᱨ 2-3 ᱫᱤᱱ ᱞᱟᱜᱟᱜ ᱜᱮᱭᱟ᱾ ᱱᱤᱛᱚᱝ ᱫᱚ ᱱᱚᱜᱼᱚᱭ ᱟᱹᱭᱩᱵ ᱥᱚᱢᱚᱭ ᱠᱟᱱᱟ ᱟᱨ ᱱᱮᱛᱟᱨ ᱢᱟ ᱞᱚᱜᱚᱱ ᱜᱮ ᱟᱹᱭᱩᱵᱚᱜ ᱠᱟᱱᱟ, 5:30ᱴᱟ ᱠᱷᱟᱱ ᱜᱮ ᱯᱩᱨᱟᱹ ᱧᱤᱫᱟᱹ ᱵᱩᱡᱷᱟᱹᱜ ᱠᱟᱱᱟ᱾ ᱱᱤᱛᱚᱝ ᱥᱚᱢᱚᱭ ᱦᱩᱭᱩᱜ ᱠᱟᱱᱟ 6ᱴᱟ ᱟᱨ ᱤᱥᱤᱱ ᱵᱟᱲᱟ ᱠᱚᱫᱚ ᱛᱟᱵᱚᱱ ᱫᱟᱠᱟ ᱫᱚ ᱤᱥᱤᱱ ᱜᱚᱫ ᱠᱮᱜᱼᱟᱹᱧ, ᱩᱛᱩ ᱱᱟᱦᱟᱜ ᱪᱚᱸᱫᱟᱭ ᱞᱟᱹᱜᱤᱫ ᱤᱧ᱾ ᱛᱮᱦᱮᱧᱟᱜ ᱟᱭᱴᱮᱢ ᱫᱚ ᱛᱟᱵᱚᱱ ᱱᱚᱜᱼᱚᱭ ᱵᱟᱦᱟ ᱠᱚᱵᱤ ᱟᱨ ᱟᱹᱞᱩ᱾ ᱛᱚ ᱱᱚᱣᱟ ᱜᱮ ᱱᱟᱦᱟᱜ ᱩᱛᱩ ᱦᱩᱭᱩᱜᱼᱟ᱾ ᱟᱨ ᱱᱤᱭᱟᱹ ᱵᱟᱨᱥᱤᱧ ᱢᱟ ᱯᱩᱨᱟᱹ ᱡᱳᱨᱥᱳᱨ ᱦᱩᱲᱩ ᱤᱨᱚᱜ ᱨᱮ ᱪᱷᱩᱴᱟᱹᱣ ᱦᱩᱭ ᱟᱠᱟᱱᱟ᱾ ᱟᱨ ᱪᱤᱠᱟᱹᱭᱟᱢ, ᱪᱟᱹᱥᱤ ᱦᱚᱲ ᱢᱟ ᱪᱟᱥ ᱠᱟᱹᱢᱤ ᱨᱮ ᱵᱟᱢ ᱪᱷᱩᱴᱟᱹᱣ ᱞᱮᱱᱠᱷᱟᱱ ᱵᱟᱭ ᱜᱟᱱᱚᱜᱼᱟ᱾ ᱛᱚ ᱚᱱᱟ ᱤᱫᱤ ᱛᱮᱜᱮ ᱛᱟᱵᱚᱱ ᱫᱤᱱ ᱵᱮᱲᱟ ᱢᱟ ᱤᱨᱚᱜ ᱨᱮᱜᱮ ᱛᱟᱦᱮᱸ ᱦᱩᱭᱩᱜ ᱠᱟᱱᱟ, ᱚᱱᱟ ᱠᱷᱟᱹᱛᱤᱨ ᱵᱷᱤᱰᱤᱭᱳ ᱦᱚᱸ ᱛᱟᱵᱚᱱ ᱠᱷᱟᱴᱚ ᱠᱷᱟᱴᱚ ᱫᱷᱟᱨᱟ ᱜᱮ ᱱᱟᱦᱟᱜ ᱵᱮᱱᱟᱣᱮᱫ ᱟᱹᱧ᱾ ᱟᱨ ᱛᱮᱦᱮᱧᱟᱜ ᱵᱷᱤᱰᱤᱭᱳ ᱫᱚ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ, ᱠᱷᱟᱴᱚ ᱫᱷᱟᱨᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ? ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱤᱛᱚᱝ ᱤᱥᱤᱱᱟᱹᱧ ᱩᱛᱩ ᱠᱚ, ᱟᱨ ᱟᱸᱜᱟᱛ ᱨᱮ ᱡᱚᱢ ᱠᱟᱛᱮ ᱡᱟᱹᱯᱤᱫ ᱦᱩᱭᱩᱜᱼᱟ᱾ ᱟᱨᱦᱚᱸ ᱜᱟᱯᱟ ᱞᱮᱱᱠᱷᱟᱱ ᱟᱨᱦᱚᱸ ᱜᱮ ᱵᱟᱹᱫᱽ ᱠᱟᱹᱢᱤ, ᱦᱳᱭ, ᱤᱨᱚᱜ ᱥᱮᱱ ᱦᱩᱭᱩᱜᱼᱟ᱾ ᱟᱨ ᱛᱚ ᱟᱨ ᱨᱮᱭᱟᱲ ᱦᱚᱸ ᱨᱮᱭᱟᱲ ᱠᱟᱱᱟ᱾ ᱟᱬᱜᱟᱛ ᱨᱮ ᱤᱥᱤᱱ ᱵᱟᱲᱟ ᱠᱟᱛᱮ ᱠᱟᱹᱢᱤ ᱛᱮ ᱦᱩᱲᱩ ᱤᱨᱚᱜ ᱛᱮ ᱞᱟᱸᱜᱟ ᱜᱮ ᱵᱩᱡᱷᱟᱹᱜ ᱠᱟᱱᱟ᱾ ᱟᱨ ᱱᱤᱛᱚᱜ ᱨᱮᱭᱟᱲ ᱦᱚᱸ ᱨᱮᱭᱟᱲ ᱠᱟᱱᱟ, ᱟᱬᱜᱟᱛ ᱨᱮ ᱡᱚᱢ ᱵᱟᱲᱟ ᱠᱟᱛᱮ ᱟᱨ ᱡᱟᱹᱯᱤᱫ᱾ ᱛᱚ ᱴᱷᱤᱠ ᱜᱮᱭᱟ ᱛᱚᱵᱮ, ᱟᱨ ᱱᱚᱰᱮ ᱜᱮ ᱢᱩᱪᱟᱹᱫ ᱩᱛᱟᱹᱨ ᱠᱟᱜ ᱠᱟᱹᱱᱟᱹᱧ ᱛᱟᱵᱚ᱾ ᱟᱨ ᱢᱩᱪᱟᱹᱫ ᱨᱮ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾